ᱠᱤᱪᱷᱩ ᱫᱚᱵᱚᱱ ᱠᱟᱹᱢᱤ ᱠᱟᱱᱟ, ᱠᱚᱢ ᱵᱮᱥᱤ ᱟᱛᱳ ᱚᱲᱟᱜ ᱨᱮ ᱡᱟᱦᱟᱸ ᱵᱚᱱ ᱠᱟᱹᱢᱤ ᱠᱟᱱᱟ, ᱧᱮᱞᱚᱜ ᱠᱟᱱᱟ ᱚᱱᱟ ᱟᱹᱰᱤ ᱵᱮᱥ᱾ ᱯᱷᱟᱥᱴ ᱡᱮᱱᱟᱨᱮᱥᱚᱱ ᱢᱟ ᱟᱹᱰᱤ ᱠᱚᱥᱴᱚ᱾ ᱯᱷᱟᱥᱴ ᱡᱮᱱᱟᱨᱮᱥᱚᱱ ᱡᱟᱦᱟᱸᱭ ᱵᱚᱱ ᱵᱤᱪᱟᱨ ᱟᱠᱟᱱ, ᱩᱱᱠᱩ ᱫᱚ ᱛᱟᱭᱚᱢ ᱛᱮ ᱵᱚᱱ ᱚᱨ ᱟᱠᱟᱱᱟ᱾ ᱚᱱᱟ ᱫᱚ ᱟᱹᱰᱤ ᱚᱨ ᱠᱟᱛᱮ ᱨᱮᱦᱚᱸ ᱥᱟᱢᱟᱝ ᱥᱮᱫ ᱞᱟᱦᱟ ᱨᱮᱭᱟᱜ ᱪᱮᱥᱴᱟᱭᱟ᱾ ᱥᱮᱠᱮᱱᱰ ᱡᱮᱱᱟᱨᱮᱥᱚᱱ, ᱛᱷᱟᱨᱰ ᱡᱮᱱᱟᱨᱮᱥᱚᱱ ᱡᱟᱦᱟᱸᱭ ᱠᱚ ᱵᱤᱪᱟᱨ ᱟᱠᱟᱫ, ᱩᱱᱠᱩ ᱫᱚ ᱩᱱᱟᱹᱜ ᱫᱚ ᱵᱟᱠᱚ ᱩᱭᱦᱟᱹᱨ ᱮᱫᱟ, ᱩᱱᱠᱩ ᱫᱚ ᱴᱷᱤᱠ ᱜᱮ ᱢᱮᱱᱟᱭᱟ, ᱠᱳᱱᱳ ᱚᱥᱩᱵᱤᱫᱷᱟ ᱵᱟᱹᱱᱩᱜᱼᱟ, ᱡᱚᱛᱚᱣᱟᱜ ᱨᱮᱰᱤᱢᱮᱰ ᱤᱧ ᱧᱟᱢ ᱠᱟᱱᱟ᱾ ᱠᱤᱱᱛᱩ ᱯᱷᱟᱥᱴ ᱡᱮᱱᱟᱨᱮᱥᱚᱱ ᱟᱨ ᱥᱮᱠᱮᱱᱰ ᱡᱮᱱᱟᱨᱮᱥᱚᱱ ᱧᱮᱞᱮᱫ ᱠᱚᱣᱟ, ᱡᱟᱦᱟᱸ ᱴᱤᱪᱟᱨ ᱠᱚᱣᱟᱜ, ᱴᱤᱪᱟᱨ ᱠᱚ ᱥᱟᱶ ᱜᱟᱛᱮ ᱠᱟᱛᱮ ᱵᱮᱱᱟᱣ ᱦᱩᱭᱩᱜ ᱠᱟᱱᱟ᱾ ᱯᱨᱚᱪᱚᱱᱰ ᱚᱨ᱾ ᱤᱧ ᱢᱮᱥᱮᱡᱽ ᱦᱮᱡ ᱠᱟᱱᱟ ᱛᱮᱦᱮᱧ ᱜᱟᱞᱢᱟᱨᱟᱣ ᱨᱮ, ᱯᱮᱭᱟ ᱯᱩᱱᱭᱟ ᱴᱤᱪᱟᱨ ᱠᱚ ᱞᱟᱹᱭ ᱠᱮᱫᱟ ᱡᱮ ᱵᱤᱵᱷᱤᱱᱱᱚ ᱠᱟᱨᱚᱱ ᱛᱮ ᱵᱟᱭ ᱴᱷᱤᱠ ᱠᱟᱱᱟ᱾ ᱚᱠᱚᱭ ᱫᱚ ᱰᱟᱠᱛᱟᱨ, ᱚᱠᱚᱭ ᱫᱚ ᱵᱟᱹᱵᱩ ᱰᱟᱠᱛᱟᱨ ᱚᱲᱟᱜ ᱤᱫᱤᱭᱮᱭᱟ, ᱢᱟᱱᱮ ᱜᱤᱫᱽᱨᱟᱹ ᱚᱠᱟᱨᱮ ᱪᱮᱫ ᱤᱫᱤᱭᱮᱭᱟ, ᱢᱟᱱᱮ ᱩᱱᱤᱭᱟᱜ ᱦᱚᱸ ᱯᱚᱨᱤᱠᱠᱷᱟ ᱮᱢᱟᱱ ᱛᱮᱢᱟᱱ ᱠᱚ᱾ ᱡᱟᱭᱦᱳᱠ, ᱱᱤᱛᱚᱜ ᱞᱟᱦᱟ ᱛᱮᱵᱚᱱ ᱩᱯᱨᱩᱢ ᱞᱮᱱ ᱜᱮ, ᱱᱚᱣᱟ ᱠᱚ ᱥᱟᱵᱡᱮᱠᱴ ᱵᱟᱭ ᱟᱨ ᱥᱟᱵᱡᱮᱠᱴ ᱠᱚ ᱦᱟᱹᱴᱤᱧ ᱞᱮᱱ᱾ ᱟᱨ ᱡᱟᱦᱟᱸᱭ ᱮᱱᱟᱝ ᱞᱟᱹᱭᱮᱫ ᱛᱟᱦᱮᱸᱫ, ᱪᱮᱫᱟᱜ ᱛᱮᱦᱮᱧ ᱵᱟᱝ ᱠᱟᱣᱩᱱᱥᱤᱞᱤᱝ? ᱪᱮᱫᱟᱜ ᱟᱵᱚ ᱫᱚ ᱥᱚᱨᱟᱥᱚᱨᱤ ᱪᱮᱫᱟᱜ ᱥᱤᱞᱮᱵᱟᱥ ᱢᱤᱫᱴᱟᱝ ᱵᱟᱵᱚᱱ ᱮᱢᱟ? ᱟᱵᱚ ᱞᱮᱠᱟᱛᱮ ᱥᱤᱞᱮᱵᱟᱥ᱾ ᱱᱚᱣᱟ ᱫᱚ ᱩᱭᱦᱟᱹᱨᱚᱜ ᱠᱟᱱᱟ ᱡᱮ ᱡᱚᱛᱚᱠᱷᱚᱱ ᱢᱤᱫᱴᱟᱝ ᱥᱚᱝᱥᱚᱫ ᱵᱟᱵᱚᱱ ᱧᱟᱢ ᱮᱫᱟ, ᱡᱚᱛᱚᱠᱷᱚᱱ ᱟᱵᱚ ᱢᱤᱫᱴᱟᱝ ᱵᱳᱨᱰ ᱵᱟᱵᱚᱱ ᱧᱟᱢ ᱮᱫᱟ, ᱮᱰᱩᱠᱮᱥᱚᱱ ᱵᱳᱨᱰ, ᱛᱚᱛᱚᱫᱤᱱ ᱟᱱᱫᱳᱞᱚᱱ ᱪᱟᱞᱟᱜᱼᱟ᱾ ᱵᱳᱨᱰ ᱵᱚᱱ ᱧᱟᱢ ᱞᱮᱠᱷᱟᱱ ᱟᱵᱚ ᱞᱮᱠᱟᱛᱮ ᱯᱟᱞᱴᱟᱣ ᱦᱚᱭᱛᱳ ᱮᱢᱟᱞᱮ ᱯᱚᱨ ᱦᱚᱸ ᱟᱵᱚ ᱩᱥᱩᱞ ᱵᱩᱨᱩ ᱵᱚᱱ ᱞᱟᱹᱭ ᱜᱚᱫ ᱠᱟᱜᱼᱟ ᱠᱤ ᱡᱟᱦᱟᱱᱟᱜ ᱵᱚᱱ ᱞᱟᱹᱭ ᱫᱟᱲᱮᱭᱟᱜᱼᱟ᱾ ᱠᱤᱱᱛᱩ ᱡᱮ ᱵᱷᱩᱜᱳᱞ ᱨᱮᱭᱟᱜ ᱡᱮ ᱯᱚᱨᱤᱵᱚᱨᱛᱚᱱ, ᱪᱚᱱᱫᱨᱚᱥᱤᱞᱟᱹ ᱜᱨᱚᱦᱚ ᱛᱟᱨᱟ ᱵᱟᱝ ᱯᱚᱨᱤᱵᱚᱨᱛᱚᱱ ᱫᱟᱲᱮᱭᱟᱠᱚᱣᱟ᱾ ᱢᱟᱱᱮ ᱛᱟᱹᱣ ᱨᱮᱦᱚᱸ ᱟᱵᱚᱣᱟᱜ ᱥᱳᱥᱟᱞ ᱥᱮᱫ ᱛᱮ ᱡᱟᱦᱟᱸ ᱫᱚ ᱵᱟᱵᱚᱱ ᱮᱢ ᱫᱟᱲᱮᱭᱟᱜᱼᱟ, ᱟᱵᱚᱣᱟᱜ ᱱᱟᱜᱟᱢ, ᱡᱮᱢᱚᱱ ᱤᱛᱤᱦᱟᱥ ᱡᱚᱠᱷᱚᱱᱮᱢ ᱚᱞᱮᱢ ᱪᱟᱞᱟᱜᱼᱟ, ᱟᱢ ᱠᱤᱪᱷᱩ ᱫᱚ ᱤᱪᱪᱷᱟᱹ ᱛᱟᱦᱮᱱ ᱨᱮᱦᱚᱸ ᱵᱤᱨᱥᱟᱹ ᱢᱩᱱᱰᱟᱹ ᱯᱩᱨᱟᱹ ᱡᱤᱵᱚᱱᱤ ᱱᱟᱜᱟᱢ ᱵᱟᱢ, ᱛᱤᱞᱠᱟᱹ ᱢᱩᱨᱢᱩᱣᱟᱜ ᱵᱟᱢ ᱚᱸᱰᱮ ᱫᱚ ᱵᱚᱞᱚ ᱫᱟᱲᱮᱭᱟᱜᱼᱟ᱾ ᱟᱢ ᱥᱟᱱᱛᱟᱲ ᱦᱩᱞ ᱞᱟᱹᱭᱛᱮ ᱢᱤᱫ ᱴᱩᱠᱩᱱ ᱢᱟᱛᱨᱚ 10 ᱞᱟᱭᱤᱱ ᱮᱢ ᱚᱞ ᱚᱸᱰᱮᱢ ᱮᱢ ᱫᱟᱲᱮᱭᱟᱜᱼᱟ, ᱠᱤᱱᱛᱩ ᱠᱤᱪᱷᱩ ᱛᱮ ᱟᱢ ᱫᱚ 25 ᱞᱟᱭᱤᱱ, 30 ᱞᱟᱭᱤᱱ ᱮᱢ ᱚᱞᱟ, ᱢᱟᱱᱮ ᱵᱟᱠᱠᱚ ᱴᱤᱢ ᱚᱸᱰᱮ ᱠᱷᱟᱹᱲᱟ ᱟᱢᱟᱜ ᱠᱳᱱᱳ, ᱟᱢ ᱫᱚ ᱛᱚᱞ ᱠᱟᱜ ᱢᱮ ᱡᱮ ᱵᱟᱝᱞᱟ ᱢᱤᱰᱤᱭᱟᱢ ᱨᱮᱭᱟᱜ ᱥᱤᱞᱮᱵᱟᱥ ᱠᱟᱱᱟ᱾ ᱟᱫᱚ ᱡᱚᱛᱚᱠᱷᱚᱱ ᱵᱳᱨᱰ ᱵᱟᱵᱚᱱ ᱧᱟᱢ ᱮᱫᱟ, ᱱᱚᱝᱠᱟ ᱠᱟᱛᱮ ᱜᱮ ᱠᱤᱪᱷᱩ ᱫᱤᱱ ᱫᱚ ᱪᱟᱞᱟᱜᱼᱟ᱾ ᱛᱚᱵᱮ ᱟᱥᱟ ᱠᱚᱨᱟ ᱡᱟᱭ ᱟᱱᱫᱳᱞᱚᱱ ᱛᱟᱞᱟ ᱨᱮᱜᱮ ᱵᱚᱱ ᱧᱟᱢ ᱟᱠᱟᱫᱟ, ᱡᱟ ᱠᱤᱪᱷᱩ ᱡᱤᱱᱤᱥ ᱟᱱᱫᱳᱞᱚᱱ ᱛᱟᱞᱟ ᱨᱮᱜᱮ ᱫᱚᱦᱚᱭ ᱦᱩᱭᱩᱜ ᱛᱟᱵᱚᱱᱟ᱾ ᱟᱨᱦᱚᱸ ᱱᱟᱣᱟ ᱱᱟᱣᱟ ᱡᱤᱱᱤᱥ ᱵᱚᱱ ᱧᱟᱢᱟ, ᱚᱱᱟ ᱫᱚ ᱟᱥᱮᱠᱟ ᱚᱯᱷᱤᱥ ᱥᱮ ᱡᱮᱞᱟ ᱚᱯᱷᱤᱥ ᱥᱮ ᱵᱨᱟᱧᱪ ᱠᱚ ᱩᱭᱦᱟᱹᱨ ᱵᱷᱟᱵᱽᱱᱟᱭᱟ, ᱫᱤᱥᱚᱢ ᱦᱚᱲ ᱠᱚ ᱩᱭᱦᱟᱹᱨ ᱵᱷᱟᱵᱽᱱᱟᱭᱟ᱾ ᱛᱟᱦᱮᱱ ᱜᱮ᱾ ᱛᱮᱦᱮᱧ ᱡᱟᱦᱟᱸᱧ ᱞᱟᱹᱭ ᱠᱮᱫᱟ, ᱡᱮ ᱱᱤᱛᱚᱜ ᱫᱷᱟᱹᱨᱤᱡ ᱫᱚ ᱴᱨᱟᱱᱥᱞᱮᱴ ᱞᱮᱠᱟ ᱫᱚ ᱥᱩᱫᱷᱩ ᱡᱚᱴᱮᱫ ᱴᱚᱠᱟᱣ᱾ ᱡᱮ ᱥᱟᱭᱮᱱᱥ, ᱚᱱᱟ ᱫᱚ ᱤᱝᱨᱮᱡᱤ ᱛᱮᱜᱮ ᱵᱚᱱ ᱫᱚᱦᱚᱭᱟ᱾ ᱤᱝᱨᱮᱡᱤ ᱢᱤᱫᱴᱟᱝ ᱵᱟᱨᱭᱟ ᱴᱟᱨᱢᱳᱞᱚᱡᱤ, ᱠᱟᱨᱚᱱ ᱦᱟᱭᱟᱨ ᱮᱰᱩᱠᱮᱥᱚᱱ ᱨᱮ ᱚᱱᱟ ᱫᱚ ᱥᱚᱢᱵᱷᱚᱵ ᱦᱚᱭᱛᱳ ᱱᱤᱭᱟᱹ ᱜᱷᱟᱹᱲᱤᱡ ᱫᱚ ᱵᱟᱝᱞᱟ ᱦᱚᱸ ᱛᱟᱦᱮᱸ ᱠᱟᱱ ᱜᱮᱭᱟ, ᱚᱱᱠᱟ ᱜᱮ᱾ ᱟᱹᱰᱤ ᱠᱟᱛᱷᱟ ᱜᱮ, ᱡᱮᱢᱚᱱ ᱯᱷᱤᱡᱤᱠᱥ, ᱠᱮᱢᱤᱥᱴᱨᱤ, ᱵᱟᱭᱳᱞᱚᱡᱤ ᱨᱮᱦᱚᱸ ᱟᱹᱰᱤ ᱤᱝᱞᱤᱥ ᱢᱤᱰᱤᱭᱟᱢ ᱨᱮ ᱥᱟᱵᱡᱮᱠᱴ ᱜᱮ ᱛᱟᱦᱮᱸ ᱠᱟᱱᱟ᱾ ᱛᱟᱦᱮᱸ ᱛᱚ ᱢᱮᱱᱟᱜ ᱜᱮᱭᱟ, ᱚᱱᱟ ᱠᱚ ᱡᱟᱭᱜᱟ ᱟᱠᱚ ᱦᱚᱸ ᱵᱟᱠᱚ ᱫᱟᱲᱮᱭᱟᱜ ᱠᱟᱱᱟ ᱪᱮᱫ ᱠᱚ᱾ ᱛᱚᱵᱮ ᱚᱱᱟ ᱠᱚᱛᱮ ᱮᱠᱵᱟᱨ ᱯᱚᱨᱤᱥᱠᱟᱨ ᱯᱚᱨᱤᱪᱪᱷᱚᱱᱱᱚ ᱦᱩᱭᱩᱜ ᱠᱟᱱᱟ, ᱫᱤᱛᱤᱭᱚ ᱥᱩᱛᱨᱚ ᱦᱩᱭᱩᱜ ᱠᱟᱱᱟ, ᱛᱨᱤᱛᱤᱭᱚ ᱥᱩᱛᱨᱚ, ᱮᱠᱵᱟᱨᱮ ᱡᱮᱢᱚᱱ ᱮᱠᱵᱟᱨ ᱩᱫᱟᱦᱚᱨᱚᱱ ᱠᱚ ᱚᱠᱟ ᱞᱮᱠᱟ ᱛᱟᱦᱮᱱᱟ, ᱟᱛᱳ ᱚᱲᱟᱜ ᱥᱟᱶ ᱡᱚᱯᱲᱟᱣ ᱠᱟᱛᱷᱟ ᱛᱟᱦᱮᱱᱟ, ᱠᱟᱹᱢᱤ ᱛᱟᱞᱟ ᱨᱮ ᱜᱮ ᱟᱹᱰᱤ ᱠᱟᱛᱷᱟ ᱜᱮ ᱢᱮᱱᱟᱜᱼᱟ᱾ ᱡᱮ ᱛᱨᱤᱛᱤᱭᱚ ᱥᱩᱛᱨᱚ ᱫᱚ ᱟᱛᱳ ᱚᱲᱟᱜ ᱨᱮ ᱠᱚᱭᱚᱜ ᱞᱮᱠᱷᱟᱱ ᱵᱚᱱ ᱧᱮᱞ ᱧᱟᱢᱟ, ᱱᱚᱣᱟ ᱫᱚ ᱱᱤᱭᱩᱴᱚᱱᱟᱜ ᱛᱨᱤᱛᱤᱭᱚ ᱥᱩᱛᱨᱚ ᱮᱠᱵᱟᱨᱮ ᱵᱟᱥᱛᱚᱵ ᱥᱟᱶ ᱱᱮᱛᱟᱨᱟᱜ ᱥᱤᱠᱠᱷᱟ ᱫᱚ ᱟᱵᱚ ᱫᱚ ᱢᱟᱪᱮᱫ ᱠᱟᱱᱟ ᱵᱚᱱ᱾ ᱱᱤᱛᱚᱜ ᱫᱚ ᱞᱟᱹᱭ ᱠᱟᱱᱟ ᱡᱟᱱᱟ ᱛᱷᱮᱠᱮ ᱚᱡᱟᱱᱟ᱾ ᱤᱧ ᱫᱚ ᱛᱟᱦᱮᱸ ᱠᱟᱱᱟ ᱚᱡᱟᱱᱟ ᱠᱷᱚᱱ ᱡᱟᱱᱟ᱾ ᱟᱨ ᱱᱤᱛᱚᱜ ᱥᱤᱠᱠᱷᱟ ᱯᱚᱫᱽᱫᱷᱚᱛᱤ ᱛᱮ ᱡᱚᱛᱚ ᱦᱚᱲ ᱜᱮᱵᱚᱱ ᱵᱟᱲᱟᱭᱟ, ᱡᱟᱱᱟ ᱠᱷᱚᱱ ᱚᱡᱟᱱᱟ, ᱵᱟᱲᱟᱭ ᱠᱷᱚᱱ ᱵᱟᱝ ᱵᱟᱲᱟᱭ᱾ ᱯᱚᱨᱤᱵᱮᱥ ᱵᱤᱫᱽᱫᱟᱹ ᱨᱮ ᱞᱟᱛᱟᱨ ᱚᱱᱟ ᱰᱨᱮᱱ ᱥᱚᱢᱵᱚᱱᱫᱷᱮ ᱟᱹᱜᱩ ᱠᱟᱛᱮ ᱚᱱᱟ ᱞᱟᱦᱟᱛᱮ ᱰᱨᱮᱱ ᱠᱷᱚᱱ ᱯᱚᱨᱤᱵᱮᱥ ᱮ ᱤᱫᱤᱭᱮ ᱠᱟᱱᱟ, ᱚᱲᱟᱜ ᱵᱷᱤᱛᱨᱤ ᱵᱚᱞᱚᱭᱮ ᱠᱟᱱᱟ᱾ ᱠᱚᱠᱷᱚᱱᱳ ᱚᱲᱟᱜ ᱵᱷᱤᱛᱨᱤ ᱠᱷᱚᱱ ᱫᱚ ᱜᱤᱫᱽᱨᱟᱹ ᱵᱟᱭ ᱵᱟᱦᱨᱮ ᱜᱮᱭᱟ, ᱵᱟᱦᱨᱮ ᱠᱷᱚᱱ ᱜᱤᱫᱽᱨᱟᱹ ᱵᱷᱤᱛᱨᱤ ᱥᱮᱫ᱾ ᱱᱚᱜᱼᱚᱭ ᱡᱮ ᱯᱟᱲᱦᱟᱣ ᱠᱚᱨᱮᱱᱟᱜ ᱫᱷᱟᱸᱪ ᱟᱵᱚᱣᱟᱜ, ᱢᱟᱱᱮ ᱱᱟᱣᱟ ᱱᱟᱣᱟ ᱮᱰᱩᱠᱮᱥᱚᱱ ᱰᱤᱯᱟᱨᱴᱢᱮᱱᱴ ᱨᱮ ᱡᱟᱦᱟᱸ ᱦᱤᱡᱩᱜ ᱠᱟᱱ ᱱᱟᱣᱟ ᱱᱟᱣᱟ ᱡᱤᱱᱤᱥ ᱣᱟᱨᱠᱥᱚᱯ ᱠᱚᱨᱮ ᱠᱚ ᱧᱟᱢ ᱮᱫᱟ, ᱟᱨ ᱡᱷᱚᱛᱚ ᱠᱤᱪᱷᱩ ᱱᱟᱣᱟ, ᱚᱠᱟ ᱞᱮᱠᱟ ᱯᱷᱞᱳ, ᱚᱠᱟ ᱞᱮᱠᱟ ᱪᱮᱫ, ᱟᱨᱚ ᱴᱤᱪᱟᱨ ᱠᱚ ᱟᱛᱮ ᱡᱚᱠᱷᱚᱱ ᱵᱚᱱ ᱜᱟᱞᱢᱟᱨᱟᱣᱟ, ᱰᱤᱴᱮᱞᱥ ᱵᱚᱱ ᱜᱟᱞᱢᱟᱨᱟᱣᱟ, ᱪᱮᱫ ᱞᱮᱠᱟᱛᱮ ᱯᱟᱲᱦᱟᱣ ᱠᱚᱣᱟ, ᱚᱠᱟ ᱞᱮᱠᱟ ᱵᱚᱱ ᱯᱟᱲᱦᱟᱣ ᱠᱚᱣᱟ᱾ ᱱᱤᱛᱚᱜ ᱫᱷᱟᱹᱨᱤᱡ ᱡᱟ ᱨᱤᱯᱳᱨᱴ ᱧᱟᱢ ᱟᱠᱟᱱᱟ, ᱟᱹᱰᱤ ᱥᱠᱩᱞ ᱨᱮᱜᱮ ᱵᱷᱩᱞᱵᱷᱟᱞ ᱯᱟᱲᱦᱟᱣ ᱪᱟᱞᱟᱜ ᱠᱟᱱᱟ᱾ ᱢᱟᱱᱮ ᱜᱤᱫᱽᱨᱟᱹ ᱠᱚᱣᱟᱜ ᱨᱤᱯᱳᱨᱴ ᱚᱱᱩᱡᱟᱭᱤ ᱡᱮ ᱮᱠᱷᱚᱱᱳ ᱵᱷᱩᱞᱵᱷᱟᱞ ᱯᱟᱲᱦᱟᱣ ᱪᱟᱞᱟᱜ ᱠᱟᱱᱟ᱾ ᱦᱚᱭᱛᱳ ᱚᱱᱟ ᱵᱳᱭ ᱚᱞ ᱨᱮᱜᱮ ᱦᱚᱭᱛᱳ ᱚᱱᱠᱟ, ᱵᱟᱠᱷᱟᱱ ᱡᱟᱦᱟᱸᱭ ᱛᱷᱨᱳ ᱮᱫᱟ, ᱯᱟᱲᱦᱟᱣᱮ ᱠᱟᱱᱟ, ᱩᱱᱤ ᱦᱚᱭᱛᱳ ᱟᱡ ᱜᱮ ᱯᱚᱨᱤᱥᱠᱟᱨ ᱵᱟᱭ ᱵᱩᱡᱽ ᱫᱟᱲᱮᱭᱟᱜ ᱠᱟᱱᱟ, ᱱᱚᱣᱟ ᱦᱩᱭ ᱫᱟᱲᱮᱭᱟᱜᱼᱟ᱾ ᱵᱟᱨ ᱵᱟᱨ ᱚᱱᱟ ᱜᱮ ᱯᱟᱲᱦᱟᱣ ᱠᱟᱛᱮ ᱟᱭᱚᱛᱛᱚ ᱟᱹᱜᱩ ᱠᱟᱛᱮ, ᱟᱨ ᱟᱹᱰᱤ ᱜᱤᱫᱽᱨᱟᱹ ᱠᱚ ᱚᱫᱷᱤᱠᱟᱝᱥᱚ ᱯᱟᱥ ᱠᱳᱨᱥ ᱨᱮᱱ ᱜᱤᱫᱽᱨᱟᱹ ᱠᱚ ᱯᱟᱲᱦᱟᱣᱮᱫ ᱠᱚ ᱛᱟᱵᱚᱱᱟ᱾ ᱢᱟᱱᱮ ᱯᱟᱥ ᱠᱳᱨᱥ ᱨᱮ ᱯᱟᱲᱦᱟᱣ ᱠᱚ ᱩᱱᱤ ᱯᱚᱠᱠᱷᱮ 9 ᱯᱟᱲᱦᱟᱣ ᱫᱚ ᱡᱚᱴᱤᱞᱚᱜ ᱠᱟᱱ ᱛᱟᱭᱟ, 8 ᱯᱟᱲᱦᱟᱣ ᱦᱚᱸ ᱡᱚᱴᱤᱞᱚᱜ ᱠᱟᱱ ᱛᱟᱭᱟ, ᱪᱤᱠᱟᱹᱛᱮ ᱪᱤᱠᱟᱹᱭᱟ? ᱠᱟᱨᱚᱱ ᱥᱚᱨᱠᱟᱨ ᱱᱚᱛᱮ 45ᱴᱤ ᱴᱤᱪᱟᱨ ᱮᱢ ᱨᱮᱭᱟᱜ ᱠᱟᱛᱷᱟ, 48ᱴᱤ ᱴᱤᱪᱟᱨ ᱮᱢ ᱨᱮᱭᱟᱜ ᱠᱟᱛᱷᱟ᱾ ᱵᱟᱥᱛᱚᱵ ᱨᱮ ᱴᱤᱪᱟᱨ ᱚᱞᱨᱮᱰᱤ ᱤᱭᱟᱹ ᱠᱟᱱᱟ, ᱚᱛᱷᱚᱪᱚ 48 ᱴᱤᱪᱟᱨ ᱱᱤᱛᱚᱜ ᱚᱱᱠᱟ ᱡᱟᱭᱜᱟ ᱨᱮᱜᱮ ᱵᱟᱠᱚ ᱦᱮᱡ ᱟᱠᱟᱱᱟ᱾ ᱚᱱᱟ ᱠᱚᱦᱚᱸ ᱟᱵᱚ ᱩᱭᱦᱟᱹᱨ ᱫᱚᱨᱠᱟᱨ ᱞᱟᱹᱠᱛᱤᱭᱟ᱾ ᱱᱤᱛᱚᱜ ᱫᱚ ᱛᱟᱦᱞᱮ ᱚᱱᱮ ᱠᱩᱠᱩᱨᱚᱢᱩᱴᱤ ᱯᱳᱭᱞᱳ ᱠᱷᱚᱱ ᱜᱮ ᱢᱩᱪᱟᱹᱫ ᱥᱮᱫ ᱠᱷᱚᱱ ᱜᱮ ᱥᱟᱵᱡᱮᱠᱴ ᱥᱠᱩᱞ ᱵᱚᱞᱮ ᱡᱟᱹᱨᱩᱲ᱾ ᱟᱵᱚ ᱥᱩᱨ ᱨᱮ, ᱦᱳᱭ, ᱱᱚᱛᱮ ᱠᱷᱚᱱ ᱜᱮ ᱢᱚᱡᱽ᱾